ᱛᱮᱦᱮᱧ ᱥᱤᱠᱪᱷᱟ ᱨᱮ ᱩᱱᱟᱹᱜ ᱫᱷᱮᱭᱟᱱ ᱵᱟᱭ ᱫᱟ ᱨᱟᱡᱽ ᱥᱚᱨᱠᱟᱨ ᱵᱚᱱ ᱢᱮᱛᱟᱜ ᱠᱟᱱᱟ, ᱤᱥᱠᱮ ᱵᱟᱣᱡᱩᱫ ᱱᱚᱜᱼᱚᱭ ᱱᱚᱝᱠᱟᱱᱟᱜ ᱜᱷᱚᱴᱱᱟ ᱜᱚᱜᱚ ᱦᱚᱲ ᱥᱟᱶ ᱦᱩᱭᱱᱟ, ᱢᱚᱛᱞᱚᱵ ᱩᱱᱟᱹᱜ ᱵᱩᱨᱤ ᱛᱟᱹᱨᱤᱠᱟ ᱛᱮ ᱱᱩᱠᱩ ᱠᱚ ᱫᱟᱞ ᱠᱮᱫ ᱠᱚᱣᱟ ᱥᱮ ᱴᱚᱨᱪᱟᱨ ᱠᱮᱫ ᱠᱚᱣᱟ, ᱚᱯᱢᱟᱱᱤᱛ ᱦᱚᱪᱚ ᱠᱮᱫ ᱠᱚᱣᱟ᱾ ᱠᱟᱛᱮ ᱠᱚ ᱪᱟᱞᱟᱣᱱᱟ, ᱯᱷᱤᱨ ᱚᱸᱰᱮ ᱠᱚᱢᱯᱞᱮᱱ ᱞᱮ ᱚᱞ ᱠᱮᱫᱟ, ᱟᱵᱮᱫᱚᱱ, ᱞᱮᱠᱤᱱ ᱛᱷᱟᱱᱟ ᱨᱮ ᱟᱞᱮ ᱠᱚ ᱵᱟᱨᱜᱞᱟᱣ ᱠᱮᱫ ᱞᱮᱭᱟ᱾ ᱱᱤᱛᱚᱜ ᱧᱩᱛᱩᱢ ᱦᱤᱡᱩᱜ ᱠᱟᱱᱟ ᱟᱜᱼᱥᱟᱨ ᱯᱟᱨᱴᱤ ᱨᱮᱱ ᱦᱚᱲᱟᱜ, ᱵᱚᱞᱮ ᱩᱱᱤ ᱱᱚᱣᱟ ᱨᱮ ᱟᱨᱳᱯᱤ ᱞᱮᱠᱷᱟᱜ ᱠᱟᱱᱟ ᱥᱮ ᱩᱱᱤ ᱫᱳᱥᱤ ᱞᱮᱠᱷᱟᱜ ᱠᱟᱱᱟ᱾ ᱡᱟᱦᱟᱸ ᱱᱚᱰᱮ ᱟᱵᱚ ᱥᱟᱶᱛᱮ ᱢᱮᱱᱟᱭᱟ ᱨᱟᱡᱽᱱᱤᱛᱤ, ᱛᱚ ᱩᱱᱤ ᱠᱷᱚᱱ ᱜᱮ ᱦᱟᱸᱜ ᱵᱚᱱ ᱵᱟᱲᱟᱭᱟ ᱡᱮ ᱱᱚᱰᱮ ᱪᱮᱫ ᱠᱚ ᱜᱟᱞᱢᱟᱨᱟᱣ ᱦᱩᱭᱱᱟ᱾ ᱛᱚ ᱱᱚᱰᱮ ᱱᱤᱛᱚᱜ ᱧᱮᱞ ᱮᱱᱟ ᱡᱮ ᱟᱹᱫᱤᱵᱟᱹᱥᱤ ᱠᱚ ᱜᱚᱜᱚ ᱦᱚᱲ, ᱟᱹᱫᱤᱵᱟᱹᱥᱤ ᱟᱭᱳ ᱡᱟᱦᱟᱸ ᱫᱚ ᱟᱯᱱᱟᱨ ᱡᱚᱢᱤᱱ ᱨᱮᱜᱮ ᱫᱤᱠᱩ ᱴᱷᱮᱱ ᱠᱚ ᱫᱟᱞ ᱦᱚᱪᱚᱭᱮᱱᱟ, ᱟᱨ ᱢᱚᱛᱞᱚᱵ ᱠᱤ ᱫᱤᱠᱩ ᱴᱷᱮᱱ ᱠᱚ ᱫᱟᱞ ᱦᱚᱪᱚᱭᱮᱱᱟ ᱟᱯᱱᱟᱨ ᱡᱚᱢᱤᱱ ᱨᱮ᱾ ᱛᱚ ᱩᱱᱠᱩᱣᱟᱜ ᱢᱚᱱᱳᱵᱚᱞ ᱪᱤᱠᱟᱹᱛᱮ ᱵᱟᱲᱦᱟᱜ ᱠᱟᱱᱟ ᱠᱤ ᱡᱟᱦᱟᱸᱭ ᱩᱱᱠᱩ ᱫᱟᱫᱟᱞ ᱠᱚ, ᱱᱚᱣᱟ ᱤᱫᱤ ᱠᱟᱛᱮ ᱪᱮᱫ ᱮᱢ ᱢᱮᱱᱟ, ᱱᱚᱣᱟ ᱜᱷᱚᱴᱱᱟ ᱤᱫᱤ ᱠᱟᱛᱮ? ᱤᱧ ᱡᱚ ᱢᱚᱱᱮ ᱨᱮᱧ ᱦᱩᱫᱤᱥ ᱠᱮᱫᱟ, ᱚᱱᱟᱧ ᱞᱟᱹᱭ ᱯᱮᱭᱟ ᱱᱟᱥᱮᱭᱟᱜ, ᱟᱨ ᱟᱯᱮ ᱦᱚᱸ ᱱᱟᱥᱮᱭᱟᱜ ᱫᱷᱮᱭᱟᱱ ᱯᱮ᱾ ᱱᱚᱛᱮ ᱟᱸᱡᱚᱢ ᱯᱮ ᱤᱭᱟᱹ ᱱᱟᱥᱮᱭᱟᱜ᱾ ᱯᱮᱥᱮ᱾ ᱠᱤ ᱱᱚᱰᱮ ᱤᱧ ᱫᱚ ᱠᱟᱹᱴᱤᱡ ᱠᱷᱚᱡ ᱱᱚᱰᱮ ᱱᱚᱣᱟ ᱢᱚᱫᱷᱩᱯᱩᱨ ᱨᱮᱧ ᱦᱟᱨᱟ ᱟᱠᱟᱱᱟ᱾ ᱟᱨ ᱱᱚᱣᱟ ᱡᱮ ᱜᱷᱚᱴᱱᱟ ᱦᱩᱭᱱᱟ, ᱤᱧ ᱟᱹᱰᱤ ᱫᱤᱱ ᱠᱷᱚᱡ ᱜᱤᱧ ᱵᱟᱲᱟᱭ ᱠᱟᱱ ᱛᱟᱦᱮᱱᱟ, ᱵᱚᱞᱮ ᱵᱟᱲᱵᱟᱫᱽ ᱨᱮ ᱱᱚᱰᱮ ᱟᱵᱚ ᱱᱚᱰᱮᱱ ᱠᱚ ᱦᱚᱲ, ᱟᱠᱚᱣᱟᱜ ᱜᱮ ᱡᱟᱭᱜᱟ ᱛᱟᱦᱮᱸ ᱠᱟᱱᱟ, ᱞᱮᱠᱤᱱ ᱵᱚᱦᱚᱛ ᱞᱟᱦᱟ ᱠᱷᱚᱡ, 15-20 ᱥᱟᱞ ᱞᱟᱦᱟ ᱠᱷᱚᱡ ᱜᱮ ᱱᱚᱰᱮ ᱡᱚᱢᱤᱱ ᱠᱟᱵᱽᱡᱟ ᱨᱮᱭᱟᱜ ᱠᱚ ᱠᱳᱥᱤᱥ ᱠᱮᱫᱟ᱾ ᱞᱮᱠᱤᱱ ᱱᱩᱠᱩ ᱟᱛᱳ ᱨᱮᱱ ᱦᱚᱲ ᱢᱤᱞᱟᱹᱣ ᱠᱟᱛᱮ ᱚᱸᱰᱮ ᱪᱟᱞᱟᱣ ᱠᱟᱛᱮ ᱚᱲᱟᱜ ᱠᱚ ᱵᱮᱱᱟᱣ ᱠᱮᱫᱟ ᱟᱨ ᱠᱚ ᱥᱚᱪᱟᱣ ᱠᱮᱫᱟ ᱵᱚᱞᱮ ᱱᱚᱰᱮ ᱵᱚᱱ ᱛᱟᱦᱮᱱᱟ, ᱴᱷᱤᱠ ᱜᱮᱭᱟ᱾ ᱞᱮᱠᱤᱱ ᱟᱪᱟᱱᱚᱠ ᱥᱮ ᱱᱚᱜᱼᱚᱭ ᱧᱮᱞ ᱢᱮ, ᱟᱹᱫᱤᱵᱟᱹᱥᱤ ᱥᱚᱨᱠᱟᱨ ᱵᱚᱱ ᱢᱮᱛᱟᱜ ᱠᱟᱱᱟ, ᱤᱥᱠᱮ ᱵᱟᱣᱡᱩᱫ ᱱᱚᱜᱼᱚᱭ ᱱᱚᱝᱠᱟᱱᱟᱜ ᱜᱷᱚᱴᱱᱟ ᱜᱚᱜᱚ ᱦᱚᱲ ᱥᱟᱶ ᱦᱩᱭᱱᱟ, ᱢᱚᱛᱞᱚᱵ ᱩᱱᱟᱹᱜ ᱵᱩᱨᱤ ᱛᱟᱹᱨᱤᱠᱟ ᱛᱮ ᱱᱩᱠᱩ ᱠᱚ ᱫᱟᱞ ᱠᱮᱫ ᱠᱚᱣᱟ ᱥᱮ ᱠᱚ ᱵᱚᱛᱚᱨ ᱠᱮᱫ ᱠᱚᱣᱟ ᱥᱮ ᱠᱚ ᱚᱯᱢᱟᱱᱤᱛ ᱦᱚᱪᱚ ᱠᱮᱫ ᱠᱚᱣᱟ, ᱴᱷᱤᱠ ᱜᱮᱭᱟ᱾ ᱟᱨ ᱫᱟᱞ ᱥᱟᱶ ᱥᱟᱶᱛᱮ ᱪᱷᱮᱲᱪᱷᱟᱲ ᱥᱮ ᱪᱷᱩᱨᱤ ᱩᱫᱩᱜ ᱠᱟᱛᱮ ᱦᱚᱴᱚᱜ ᱨᱮ᱾ ᱮᱠᱫᱚᱢ, ᱮᱠᱫᱚᱢ᱾ ᱤᱥᱠᱮ ᱵᱟᱫ ᱨᱮᱭᱟᱜ ᱜᱷᱚᱴᱱᱟᱧ ᱞᱟᱹᱭ ᱟᱯᱮ ᱠᱟᱱᱟ᱾ ᱛᱚ ᱱᱚᱰᱮ ᱱᱚᱣᱟ ᱱᱩᱠᱩ ᱥᱟᱶ ᱡᱮ ᱮᱠᱮᱱ ᱜᱚᱜᱚ ᱦᱚᱲ ᱠᱚ ᱛᱟᱦᱮᱸ ᱠᱟᱱᱟ, ᱡᱮᱭᱥᱮ ᱯᱮ ᱵᱟᱲᱟᱭᱟ᱾ ᱛᱚ ᱤᱱᱟᱹ ᱵᱤᱪ ᱨᱮ ᱟᱹᱞᱤᱧ ᱠᱚ ᱯᱷᱳᱱ ᱟᱫ ᱞᱤᱧᱟ, ᱤᱧ ᱟᱨ ᱱᱩᱭ ᱵᱚᱥᱚᱱᱛᱤ ᱡᱤ, ᱱᱩᱭ ᱠᱚ ᱯᱷᱳᱱ ᱟᱫᱮᱭᱟ, ᱛᱚ ᱚᱱᱮ ᱟᱹᱞᱤᱧ ᱞᱤᱧ ᱦᱮᱡ ᱮᱱᱟ᱾ ᱤᱥᱠᱟ ᱛᱷᱟᱱᱟ ᱨᱮ ᱟᱞᱮ ᱞᱮ ᱪᱟᱞᱟᱣᱱᱟ, ᱱᱩᱠᱩ ᱜᱚᱜᱚ ᱦᱚᱲ ᱚᱱᱠᱟ ᱜᱮ ᱛᱤᱱᱟᱹᱜ ᱢᱩᱥᱠᱤᱞ ᱠᱟᱛᱮ ᱠᱚ ᱪᱟᱞᱟᱣᱱᱟ, ᱯᱷᱤᱨ ᱚᱸᱰᱮ ᱠᱚᱢᱯᱞᱮᱱ ᱞᱮ ᱚᱞ ᱠᱮᱫᱟ, ᱟᱵᱮᱫᱚᱱ, ᱞᱮᱠᱤᱱ ᱛᱷᱟᱱᱟ ᱨᱮ ᱟᱞᱮ ᱠᱚ ᱵᱟᱨᱜᱞᱟᱣ ᱠᱮᱫ ᱞᱮᱭᱟ ᱠᱤ ᱵᱚᱞᱮ ᱟᱯ ᱡᱟᱢᱤᱱ ᱠᱟ ᱠᱟᱜᱚᱡᱽ ᱫᱤᱠᱷᱟᱭᱮ᱾ ᱛᱚ ᱚᱸᱰᱮ ᱟᱞᱮ ᱞᱮ ᱢᱮᱛᱟᱜ ᱠᱚᱣᱟ, ᱡᱟᱢᱤᱱ ᱨᱮᱭᱟᱜ ᱫᱚ ᱵᱟᱫ ᱨᱮᱞᱮ ᱯᱷᱮᱥᱞᱟᱭᱟ, ᱯᱟᱦᱞᱮ ᱱᱩᱠᱩ ᱜᱚᱜᱚ ᱦᱚᱲ ᱥᱟᱶ ᱡᱮ ᱜᱷᱚᱴᱱᱟ ᱦᱩᱭ ᱠᱟᱱ ᱚᱱᱟ ᱞᱮ ᱪᱤᱠᱟᱹᱭᱟ᱾ ᱤᱥᱠᱮ ᱵᱟᱫ ᱤᱧ ᱞᱟᱹᱭᱟᱢ ᱠᱟᱱᱟ, ᱫᱚᱥᱟᱨ ᱦᱤᱞᱳᱜ ᱡᱟᱵ ᱱᱚᱰᱮ ᱢᱤᱴᱤᱝ ᱟᱨᱦᱚᱸ ᱠᱚ ᱫᱚᱦᱚ ᱠᱮᱫᱟ, ᱱᱚᱣᱟ ᱵᱚᱞᱮ ᱵᱟᱰᱟᱭ ᱞᱟᱹᱭ ᱟᱯᱮ ᱥᱟᱱᱟᱭᱮᱫᱤᱧ ᱠᱟᱱᱟ ᱠᱤ ᱪᱮᱫ ᱞᱮᱠᱟ ᱵᱚᱞᱮ ᱫᱤᱠᱩ ᱟᱵᱚᱣᱟᱜ ᱨᱟᱡᱽᱱᱤᱛᱤ ᱨᱮ, ᱟᱵᱚᱣᱟᱜ ᱞᱟᱹᱲᱦᱟᱹᱭ ᱨᱮ, ᱟᱵᱚᱣᱟᱜ ᱥᱴᱨᱟᱜᱚᱞ ᱨᱮ ᱪᱮᱫ ᱞᱮᱠᱟ ᱫᱤᱠᱩ ᱠᱚ ᱨᱟᱡᱽᱱᱤᱛᱤᱭᱟ᱾ ᱢᱤᱫᱴᱟᱝ ᱦᱚᱲᱮ ᱦᱮᱡ ᱮᱱᱟ ᱵᱟᱦᱨᱮ ᱠᱷᱚᱡ, ᱴᱷᱤᱠ ᱜᱮᱭᱟ, ᱟᱨ ᱯᱩᱨᱟᱹ ᱵᱷᱟᱥᱚᱱ ᱮ ᱮᱢ ᱵᱟᱲᱟ ᱠᱮᱫᱟ, ᱟᱵᱮᱫᱚᱱ ᱠᱚ ᱚᱞ ᱵᱟᱲᱟ ᱠᱮᱫᱟ, ᱟᱨ ᱤᱥᱠᱮ ᱵᱟᱫ ᱮ ᱢᱮᱱ ᱠᱮᱫᱟ, "ᱟᱭᱮ ᱵᱷᱤᱰᱤᱭᱳ ᱵᱟᱱᱟᱭᱮᱸᱜᱮ, ᱱᱟᱨᱟ ᱞᱟᱜᱟᱭᱮᱸᱜᱮ", ᱜᱚᱜᱚ ᱦᱚᱲᱮ ᱟᱜᱟᱞ ᱵᱟᱜᱟᱞ ᱮ ᱫᱚᱦᱚ ᱠᱮᱫ ᱠᱚᱣᱟ, ᱟᱨ ᱢᱮᱱᱫᱟ, "ᱟᱵᱚ ᱵᱚᱱ ᱨᱚᱲᱟ", ᱵᱚᱞᱮ ᱟᱡ ᱵᱚᱞᱮ ᱨᱚᱲᱟ, ᱟᱡ ᱮ ᱵᱷᱟᱥᱚᱱᱟ᱾ ᱦᱮᱸ᱾ ᱛᱚ ᱱᱚᱣᱟ ᱡᱤᱱᱤᱥ ᱟᱯᱮᱧ ᱞᱟᱹᱭ ᱟᱯᱮ ᱢᱮᱱᱮᱫ ᱠᱟᱱ ᱛᱟᱦᱮᱱᱟ, ᱵᱚᱞᱮ ᱟᱯᱮ ᱯᱮ ᱞᱟᱹᱲᱦᱟᱹᱭᱟ, ᱫᱟᱞ ᱯᱮ ᱡᱚᱢᱟ ᱟᱯᱮ, ᱟᱯᱮᱭᱟᱜ ᱡᱤᱣᱤ ᱡᱟᱱ ᱡᱳᱠᱷᱤᱢ ᱨᱮ ᱰᱟᱞᱟᱣ ᱟᱯᱮ ᱟᱯᱮ, ᱟᱨ ᱵᱟᱦᱨᱮ ᱠᱷᱚᱡ ᱦᱮᱡ ᱠᱟᱛᱮ ᱢᱤᱫ ᱵᱟᱨ ᱦᱚᱲ ᱟᱨ ᱢᱤᱫ ᱵᱟᱨ ᱠᱟᱛᱷᱟ ᱠᱚ ᱵᱩᱡᱷᱟᱹᱣ ᱯᱮᱭᱟ, ᱟᱨ ᱦᱮᱡ ᱠᱟᱛᱮ ᱩᱱᱠᱩ ᱱᱚᱰᱮ ᱱᱮᱛᱟ ᱠᱚ ᱵᱮᱱᱟᱜᱼᱟ᱾ ᱤᱧ ᱢᱤᱫᱴᱟᱝ ᱠᱟᱛᱷᱟ ᱱᱤᱭᱟᱹ ᱡᱤᱱᱤᱥ ᱤᱧ ᱢᱮᱛᱟ ᱯᱮᱭᱟ ᱠᱤ ᱵᱚᱞᱮ ᱟᱯᱮᱭᱟᱜ ᱥᱩᱠ ᱫᱩᱠ ᱨᱮ ᱪᱮᱫᱟᱜ ᱱᱩᱠᱩ ᱦᱚᱲ ᱠᱚ ᱦᱤᱡᱩᱜ ᱠᱟᱱᱟ? ᱡᱟᱦᱟᱸᱭ ᱦᱚᱲ, ᱚᱠᱚᱭ ᱜᱮ ᱵᱟᱠᱚ ᱦᱤᱡᱩᱜ ᱠᱟᱱᱟ᱾ ᱞᱮᱠᱤᱱ ᱟᱯᱮᱭᱟᱜ ᱫᱩᱠ ᱨᱮ ᱟᱨ ᱟᱯᱮᱭᱟᱜ ᱥᱩᱠ ᱨᱮ ᱱᱩᱠᱩ ᱦᱮᱡ ᱠᱟᱛᱮ ᱱᱚᱰᱮ ᱫᱤᱠᱩ ᱦᱮᱡ ᱠᱟᱛᱮ ᱱᱮᱛᱟ ᱠᱚ ᱵᱮᱱᱟᱜ ᱠᱟᱱᱟ᱾ ᱛᱚ ᱱᱚᱜᱼᱚᱭ ᱱᱚᱣᱟ ᱡᱤᱱᱤᱥ ᱵᱩᱡᱷᱟᱹᱣ ᱦᱩᱭᱩᱜ ᱛᱟᱯᱮᱭᱟ᱾ ᱟᱨ ᱫᱚᱥᱟᱨ ᱠᱟᱛᱷᱟ ᱱᱚᱣᱟ ᱡᱤᱱᱤᱥ ᱤᱧ ᱢᱮᱱᱟ ᱠᱤ ᱱᱤᱛᱚᱜ ᱧᱩᱛᱩᱢ ᱦᱤᱡᱩᱜ ᱠᱟᱱᱟ ᱟᱜᱼᱥᱟᱨ ᱯᱟᱨᱴᱤ ᱨᱮᱱ ᱦᱚᱲᱟᱜ, ᱵᱚᱞᱮ ᱩᱱᱤ ᱱᱚᱣᱟ ᱨᱮ ᱟᱨᱳᱯᱤ ᱞᱮᱠᱷᱟᱜ ᱠᱟᱱᱟ ᱥᱮ ᱩᱱᱤ ᱫᱳᱥᱤ ᱞᱮᱠᱷᱟᱜ ᱠᱟᱱᱟ᱾ ᱟᱪᱪᱷᱟ, ᱱᱚᱣᱟ ᱨᱮ ᱦᱮᱸ, ᱫᱳᱥᱤ ᱢᱮᱱᱟᱭᱟ᱾ ᱩᱱᱤ ᱞᱮᱠᱷᱟᱜ ᱠᱟᱱᱟ᱾ ᱫᱚᱥᱟᱨ ᱠᱟᱛᱷᱟ ᱟᱨ ᱢᱤᱫᱴᱟᱝ ᱡᱤᱱᱤᱥ ᱵᱟᱰᱟᱭ ᱥᱮ ᱵᱟᱯᱮ ᱵᱟᱰᱟᱭᱟ, ᱱᱚᱣᱟ ᱡᱮ ᱡᱟᱢᱤᱱ ᱡᱟᱦᱟᱸᱭ ᱧᱩᱛᱩᱢ ᱨᱮ ᱢᱮᱱᱟᱜᱼᱟ, ᱩᱱᱤ ᱫᱚ ᱵᱤᱡᱮᱯᱤ ᱨᱮᱱ ᱦᱚᱲᱟᱜ ᱡᱟᱦᱟᱸᱭ ᱢᱚᱦᱟᱱᱠᱟ ᱠᱚ ᱢᱮᱛᱟᱭ ᱠᱟᱱᱟ, ᱯᱟᱹᱨᱤᱥ, ᱦᱮᱸ ᱥᱮ ᱵᱟᱝ? ᱜᱚᱛᱚᱢ ᱢᱚᱦᱟᱱᱠᱟ ᱠᱟᱱᱟᱭ, ᱩᱱᱤ ᱫᱚ ᱵᱤᱡᱮᱯᱤ ᱨᱮᱱ ᱦᱚᱲ ᱠᱟᱱᱟᱭ᱾ ᱛᱚ ᱢᱤᱫᱴᱟᱝ ᱡᱤᱱᱤᱥ ᱵᱩᱡᱷᱟᱹᱣ ᱯᱮ ᱠᱤ ᱵᱤᱡᱮᱯᱤ ᱛᱟᱦᱮᱱ, ᱪᱟᱦᱮ ᱡᱮᱮᱢᱮᱢ ᱮ ᱛᱟᱦᱮᱱ, ᱪᱟᱦᱮ ᱠᱚᱝᱜᱨᱮᱥ ᱮ ᱛᱟᱦᱮᱱ, ᱟᱵᱚ ᱞᱟᱹᱜᱤᱫ ᱫᱚ, ᱦᱚᱲ ᱞᱟᱹᱜᱤᱫ ᱫᱚ ᱪᱤᱞᱤ ᱦᱚᱸ ᱵᱟᱠᱚ ᱞᱟᱹᱲᱦᱟᱹᱭᱟ᱾ ᱛᱚ ᱚᱱᱟ ᱞᱟᱹᱜᱤᱫ ᱫᱚ ᱟᱯᱮ ᱜᱮ ᱞᱟᱹᱲᱦᱟᱹᱭ ᱦᱩᱭᱩᱜ ᱛᱟᱯᱮ᱾ ᱟᱞᱚ ᱯᱮ ᱢᱮᱱᱟ ᱱᱟᱹᱭ ᱯᱟᱨᱴᱤ ᱨᱮᱱ ᱦᱚᱲ ᱠᱟᱱᱟᱭ, ᱱᱟᱹᱭ ᱯᱟᱨᱴᱤ ᱨᱮᱱ ᱦᱚᱲ ᱠᱟᱱᱟᱭ, ᱯᱟᱨᱴᱤ ᱠᱟᱵᱷᱤ ᱵᱷᱤ ᱦᱟᱢ ᱞᱳᱜᱳ ᱠᱚ ᱥᱟᱯᱳᱨᱴ ᱱᱟᱦᱤ ᱠᱟᱨᱮᱜᱤ᱾ ᱟᱨ ᱵᱟᱦᱨᱮ ᱠᱷᱚᱡ ᱡᱮ ᱟᱯᱮᱭᱟᱜ ᱱᱤᱭᱩᱡᱽ ᱯᱟᱲᱦᱟᱣ ᱠᱟᱛᱮ ᱦᱚᱲ ᱠᱚ ᱦᱤᱡᱩᱜᱼᱟ ᱥᱮ ᱱᱤᱭᱩᱡᱽ ᱠᱚ ᱪᱷᱟᱯᱟᱣ ᱮᱫᱟ ᱟᱨ ᱦᱮᱡ ᱠᱟᱛᱮ ᱱᱚᱰᱮ ᱱᱮᱛᱟ ᱠᱚ ᱵᱮᱱᱟᱜᱼᱟ, ᱩᱱᱠᱩ ᱫᱚ ᱵᱟᱥ ᱟᱯᱮᱭᱟᱜ ᱚᱱᱟ ᱯᱷᱳᱴᱳ ᱵᱷᱤᱰᱤᱭᱳ ᱨᱮ ᱦᱤᱡᱩᱜ ᱞᱟᱹᱜᱤᱫ ᱚᱱᱟ ᱞᱟᱹᱜᱤᱫ ᱠᱚ ᱦᱤᱡᱩᱜᱼᱟ᱾ ᱞᱮᱠᱤᱱ ᱠᱟᱵᱷᱤ ᱵᱷᱤ ᱤᱧ ᱫᱚ ᱱᱚᱣᱟᱧ ᱢᱮᱱᱟ ᱵᱚᱞᱮ ᱡᱟᱵ ᱵᱷᱤ ᱠᱳᱭ ᱟᱱᱫᱳᱞᱚᱱ ᱯᱮ ᱛᱤᱸᱜᱩᱭᱟ ᱛᱚ ᱩᱥ ᱟᱱᱫᱳᱞᱚᱱ ᱠᱟ ᱞᱤᱰ ᱟᱯ ᱦᱤ ᱞᱳᱜᱳ ᱠᱚ ᱠᱟᱨᱱᱟ ᱦᱟᱭ ᱟᱨ ᱟᱯ ᱦᱤ ᱞᱳᱜᱳ ᱠᱚ ᱠᱟᱨᱱᱟ ᱦᱟᱭ᱾ ᱤᱧ ᱫᱚ ᱱᱚᱣᱟᱧ ᱢᱮᱱ ᱠᱮᱫᱟ, ᱱᱤᱭᱟᱹᱧ ᱵᱩᱡᱷᱟᱹᱣ ᱧᱟᱢ ᱠᱮᱫᱟ ᱵᱚᱞᱮ᱾ ᱦᱟᱢᱮᱥᱟ ᱜᱤᱧ ᱧᱮᱞᱟ, ᱦᱟᱢᱮᱥᱟ ᱜᱤᱧ ᱧᱮᱞᱟ ᱠᱳᱭ ᱵᱷᱤ ᱟᱹᱫᱤᱵᱟᱹᱥᱤ ᱠᱚ ᱞᱟᱹᱲᱦᱟᱹᱭᱟ ᱥᱮ ᱟᱯᱮᱭᱟᱜ ᱵᱚᱞᱮ ᱦᱚᱲᱢᱚ ᱟᱞᱟᱭ ᱠᱟᱛᱮ ᱯᱮ ᱞᱟᱹᱲᱦᱟᱹᱭᱟ ᱟᱨ ᱫᱤᱠᱩ ᱦᱮᱡ ᱠᱟᱛᱮ ᱱᱚᱰᱮ ᱠᱚ ᱨᱟᱡᱽᱱᱤᱛᱤᱭᱟ᱾ ᱟᱪᱪᱷᱟ, ᱱᱚᱰᱮ ᱟᱢ ᱱᱮᱛᱟ ᱨᱮᱭᱟᱜ ᱠᱟᱛᱷᱟᱢ ᱟᱹᱜᱩ ᱠᱮᱫᱟ, ᱡᱟᱦᱟᱸ ᱫᱚ ᱢᱤᱫᱴᱮᱱ ᱯᱟᱨᱴᱤ ᱨᱮᱭᱟᱜ᱾ ᱛᱚ ᱪᱮᱫ ᱞᱮᱠᱟᱢ ᱟᱹᱭᱠᱟᱹᱣ ᱮᱫᱟ ᱡᱮ ᱵᱚᱞᱮ ᱱᱚᱣᱟ ᱠᱟᱹᱦᱤ ᱱᱟ ᱠᱟᱹᱦᱤ ᱡᱟᱦᱟᱸ ᱱᱤᱛᱚᱜ ᱜᱷᱚᱴᱱᱟ ᱦᱩᱭᱮᱱᱟ, ᱚᱱᱟ ᱨᱮ ᱱᱮᱛᱟ ᱠᱚᱣᱟᱜ ᱥᱟᱯᱳᱨᱴ ᱢᱮᱱᱟᱜᱼᱟ? ᱱᱤᱥᱪᱤᱛ ᱨᱩᱯ ᱥᱮ ᱥᱟᱯᱳᱨᱴ ᱢᱮᱱᱟᱜᱼᱟ ᱱᱮᱛᱟᱣᱟᱜ᱾ ᱟᱨ ᱱᱚᱣᱟ ᱡᱤᱱᱤᱥ ᱤᱧ ᱢᱮᱱᱟ, ᱡᱮᱥᱮ ᱵᱚᱱ ᱢᱮᱱᱟ ᱵᱚᱞᱮ ᱟᱹᱫᱤᱵᱟᱹᱥᱤ ᱯᱟᱨᱴᱤ ᱠᱟᱱᱟ, ᱟᱹᱫᱤᱵᱟᱹᱥᱤ ᱥᱚᱨᱠᱟᱨ ᱠᱟᱱᱟ, ᱴᱷᱤᱠ ᱜᱮᱭᱟ, ᱞᱮᱠᱤᱱ ᱱᱚᱣᱟ ᱵᱚᱱ ᱧᱮᱞ ᱮᱫᱟ ᱟᱹᱫᱤᱵᱟᱹᱥᱤ ᱥᱚᱨᱠᱟᱨ ᱨᱮ ᱟᱹᱫᱤᱵᱟᱹᱥᱤ ᱢᱤᱫᱴᱟᱝ ᱜᱮ ᱵᱟᱹᱱᱩᱜ ᱵᱚᱱᱟ᱾ ᱵᱚᱞᱮ ᱥᱟᱛᱛᱟ ᱠᱮ ᱠᱟᱨᱤᱵ, ᱱᱟᱡᱫᱤᱠ ᱥᱮ ᱯᱟᱣᱟᱨ ᱨᱮ ᱟᱵᱚ ᱵᱟᱹᱱᱩᱜ ᱵᱚᱱᱟ᱾ ᱛᱚ ᱤᱧ ᱱᱚᱣᱟ ᱨᱮ ᱱᱚᱣᱟ ᱜᱤᱧ ᱢᱮᱱᱟ ᱵᱚᱞᱮ ᱱᱤᱛᱚᱜ ᱡᱮᱥᱮ ᱱᱤᱛᱚᱜ ᱵᱚᱱ ᱜᱚᱴᱟ ᱠᱮᱫᱟ, ᱟᱯᱮ ᱯᱮ ᱜᱚᱴᱟ ᱠᱮᱫᱟ ᱠᱤ ᱵᱚᱞᱮ ᱡᱟᱦᱟᱸᱭ ᱦᱚᱲ ᱱᱚᱣᱟ ᱟᱨᱳᱯᱤ ᱠᱟᱱᱟᱭ, ᱟᱵᱚ ᱡᱟᱦᱟᱸᱭ ᱟᱵᱚᱣᱟᱜ ᱯᱟᱨᱴᱤ ᱵᱚᱱ ᱢᱮᱛᱟᱜ ᱠᱟᱱᱟ, ᱚᱱᱟ ᱯᱟᱨᱴᱤ ᱠᱷᱚᱱ ᱡᱮᱢᱚᱱ ᱩᱱᱤ ᱚᱪᱚᱜ ᱟᱨ ᱟᱯᱮ ᱡᱮᱢᱚᱱ ᱚᱸᱰᱮ ᱵᱚᱞᱚᱜ ᱯᱮ᱾ ᱟᱨ ᱢᱤᱫᱴᱟᱝ ᱡᱤᱱᱤᱥ ᱱᱚᱣᱟ, ᱟᱵᱚ ᱫᱚ ᱵᱟᱝ, ᱥᱟᱹᱨᱤ ᱠᱟᱛᱷᱟ ᱠᱟᱱᱟ, ᱠᱟᱹᱴᱤᱡ ᱠᱟᱹᱴᱤᱡ ᱡᱤᱱᱤᱥ ᱛᱮᱵᱚᱱ ᱠᱩᱥᱤᱭᱟᱜᱼᱟ᱾ ᱡᱮᱭᱥᱮ ᱠᱤ ᱪᱟᱸᱫᱟ, ᱡᱟᱦᱟᱱᱟᱜ ᱪᱷᱳᱴᱟ ᱢᱳᱴᱟ ᱵᱚᱱ ᱯᱨᱳᱜᱨᱟᱢ ᱠᱮᱫᱟ, ᱪᱟᱸᱫᱟ ᱠᱚ ᱮᱢᱟᱜ ᱵᱚᱱᱟ, ᱠᱩᱥᱤᱭᱮᱱᱟ ᱵᱚᱱ᱾ ᱟᱨ ᱪᱮᱫ ᱵᱚᱱ ᱢᱮᱱ ᱠᱮᱫᱟ, ᱫᱮᱱ ᱛᱩᱢᱫᱟᱜ ᱴᱟᱢᱟᱠ ᱮᱢᱟ ᱞᱮ, 5000 ᱨᱮᱭᱟᱜ ᱛᱩᱢᱫᱟᱜ ᱴᱟᱢᱟᱠ᱾ ᱚᱱᱟ ᱫᱚ ᱵᱟᱝ, ᱦᱟᱢ ᱞᱳᱜᱳ ᱠᱚ ᱵᱟᱲᱟ ᱵᱟᱲᱟ ᱱᱤᱛᱚᱜ ᱠᱚᱲᱟ ᱱᱤᱛᱚᱜ ᱢᱟᱱᱮ ᱛᱤᱱᱟᱹᱜ ᱨᱳᱡᱽᱜᱟᱨ ᱵᱚᱱ ᱧᱟᱢ ᱮᱫᱟ, ᱵᱟᱵᱚᱱ ᱧᱟᱢ ᱮᱫᱟ? ᱟᱛᱳ ᱨᱮ ᱨᱳᱰ ᱵᱮᱱᱟᱜ ᱠᱟᱱᱟ, ᱟᱛᱳ ᱨᱮ ᱨᱳᱰ ᱵᱮᱱᱟᱜ ᱠᱟᱱᱟ, ᱚᱫᱷᱤᱠᱛᱟᱨ ᱟᱛᱳ ᱨᱮ ᱴᱷᱮᱠᱮᱫᱟᱨᱤ ᱦᱚᱲ ᱠᱚᱲᱟ ᱠᱚ ᱦᱟᱛᱟᱣ ᱮᱫᱟ? ᱵᱟᱠᱚ ᱦᱟᱛᱟᱣ ᱮᱫᱟ᱾ ᱟᱛᱳ ᱨᱮ ᱵᱷᱚᱵᱚᱱ ᱵᱮᱱᱟᱜ ᱠᱟᱱᱟ, ᱢᱟᱹᱡᱷᱤ ᱵᱷᱚᱵᱚᱱ ᱱᱤᱛᱚᱜ ᱵᱮᱱᱟᱜ ᱠᱟᱱᱟ 24 ᱞᱟᱠᱷ, 50 ᱞᱟᱠᱷ ᱨᱮᱭᱟᱜ, ᱚᱱᱟ ᱨᱮᱭᱟᱜ ᱴᱷᱮᱠᱮᱫᱟᱨᱤ ᱦᱚᱲ ᱠᱚᱲᱟ ᱵᱟᱵᱚᱱ ᱦᱟᱛᱟᱣ ᱫᱟᱲᱮᱭᱟᱜ ᱠᱟᱱᱟ᱾ ᱛᱚ ᱞᱟᱹᱴᱩ ᱞᱟᱹᱴᱩ ᱡᱮ ᱴᱮᱱᱰᱟᱨ ᱦᱤᱡᱩᱜ ᱠᱟᱱᱟ, ᱵᱤᱡᱽᱱᱮᱥ ᱦᱤᱡᱩᱜ ᱠᱟᱱᱟ ᱥᱚᱨᱠᱟᱨ ᱥᱮᱫ ᱠᱷᱚᱱ, ᱚᱱᱟ ᱨᱮᱭᱟᱜ ᱟᱵᱚ ᱫᱚ ᱞᱟᱵᱷ ᱵᱚᱱ ᱦᱟᱛᱟᱣᱟ, ᱵᱟᱝ ᱠᱤ ᱫᱮᱱ 5000 ᱨᱮᱭᱟᱜ ᱛᱩᱢᱫᱟᱜ ᱴᱟᱢᱟᱠ ᱦᱟᱛᱟᱣᱟᱹᱧ ᱢᱮ, ᱛᱚ ᱫᱮᱱ ᱱᱮᱥ ᱫᱚ ᱯᱟᱹᱧᱪᱤ ᱯᱟᱲᱦᱟᱴ ᱦᱟᱛᱟᱣ ᱟᱞᱮ ᱢᱮ, ᱚᱱᱟ ᱠᱚᱫᱚ ᱪᱮᱫ ᱦᱚᱸ, ᱫᱮᱱ ᱟᱞᱮ ᱫᱚ 500 ᱴᱟᱠᱟ ᱮᱢᱟ ᱞᱮ ᱢᱮ ᱥᱮ ᱦᱟᱺᱰᱤ ᱧᱩ ᱞᱟᱹᱜᱤᱫ, ᱚᱱᱟ ᱠᱚᱫᱚ ᱵᱟᱹᱜᱤ ᱦᱩᱭᱩᱜ ᱛᱟᱵᱚᱱᱟ ᱱᱤᱛᱚᱜ᱾ ᱦᱮᱸ᱾ ᱟᱹᱫᱤᱵᱟᱹᱥᱤ ᱥᱚᱢᱟᱡᱽ ᱨᱮ ᱱᱤᱛᱚᱜ ᱧᱮᱞᱚᱜ ᱠᱟᱱᱟ ᱡᱮ ᱥᱤᱠᱪᱷᱤᱛ ᱩᱱᱟᱹᱜ ᱵᱟᱹᱱᱩᱜ ᱠᱚᱣᱟ, ᱚᱱᱠᱟ ᱧᱮᱞᱚᱜ ᱠᱟᱱᱟ ᱫᱟᱬᱟᱱ ᱠᱟᱱ ᱞᱮᱠᱟ ᱦᱚᱲ᱾ ᱟᱫᱚ ᱥᱤᱠᱪᱷᱟ ᱨᱮᱭᱟᱜ ᱛᱤᱱᱟᱹᱜ ᱠᱟᱹᱢᱤ ᱢᱮᱱᱟᱜᱼᱟ ᱥᱟᱱᱛᱟᱲ ᱥᱚᱢᱟᱡᱽ ᱨᱮ? ᱥᱤᱠᱪᱷᱟ ᱨᱮᱭᱟᱜ ᱠᱟᱹᱢᱤ ᱫᱚ ᱢᱮᱱᱟᱜ ᱜᱮᱭᱟ, ᱟᱨ ᱚᱱᱟ ᱞᱟᱹᱜᱤᱫ ᱫᱚ ᱤᱧ ᱫᱚ ᱟᱵᱚᱨᱮᱱ ᱟᱹᱫᱤᱵᱟᱹᱥᱤ ᱥᱚᱢᱟᱡᱽ ᱫᱚ ᱫᱳᱥ ᱫᱚ ᱡᱟᱹᱥᱛᱤ ᱫᱚ ᱵᱟᱹᱧ ᱮᱢᱟᱣ ᱠᱟᱱᱟ᱾ ᱚᱱᱟ ᱫᱚ ᱥᱚᱨᱠᱟᱨᱟᱜ ᱯᱨᱚᱵᱞᱮᱢ ᱠᱟᱱᱟ᱾ ᱥᱚᱨᱠᱟᱨ ᱡᱮ ᱦᱤᱥᱟᱹᱵ ᱛᱮ, ᱠᱮᱱᱫᱨᱚ ᱥᱚᱨᱠᱟᱨ ᱦᱚᱸ ᱦᱩᱭᱱᱟ ᱥᱮ ᱨᱟᱡᱽᱡᱚ ᱥᱚᱨᱠᱟᱨ ᱦᱚᱸ ᱡᱮ ᱦᱤᱥᱟᱹᱵ ᱛᱮ ᱟᱹᱫᱤᱵᱟᱹᱥᱤ ᱵᱚᱞᱮ ᱵᱟᱨᱜᱞᱟᱣ ᱠᱚᱣᱟᱭ, ᱚᱱᱟ ᱦᱟᱺᱰᱤ ᱧᱩ ᱨᱮ ᱵᱷᱩᱞᱟᱹᱣ ᱠᱚᱣᱟᱭ, ᱴᱷᱤᱠ ᱜᱮᱭᱟ? ᱛᱚ ᱚᱱᱟ ᱣᱟᱡᱟᱦ ᱛᱮ ᱥᱤᱠᱪᱷᱟ ᱨᱮ ᱩᱱᱟᱹᱜ ᱫᱷᱮᱭᱟᱱ ᱵᱟᱝ ᱪᱟᱞᱟᱜᱼᱟ, ᱨᱳᱡᱽᱜᱟᱨ, ᱚᱱᱟ ᱨᱳᱡᱽᱜᱟᱨ ᱜᱮ ᱪᱟᱵᱟ, ᱠᱮᱱᱫᱨᱚ ᱥᱚᱨᱠᱟᱨ ᱢᱮᱱᱛᱮ ᱢᱟ ᱨᱳᱡᱽᱜᱟᱨ ᱜᱮ ᱪᱟᱵᱟ ᱠᱮᱫ᱾ ᱥᱟᱱᱟᱢ ᱡᱮᱥᱮ ᱟᱹᱰᱤ ᱫᱤᱱ ᱯᱮ ᱫᱤᱥᱟᱹᱭᱟ, ᱨᱮᱞᱣᱮ ᱨᱮ ᱦᱟᱢᱮᱥᱟ ᱵᱷᱮᱠᱮᱱᱥᱤ ᱩᱰᱩᱠᱚᱜ ᱠᱟᱱ ᱛᱟᱦᱮᱱᱟ, ᱵᱮᱝᱠ ᱨᱮ ᱵᱷᱮᱠᱮᱱᱥᱤ ᱩᱰᱩᱠᱚᱜ, ᱱᱮᱛᱟᱨ ᱠᱚ ᱵᱮᱝᱠ ᱨᱮ ᱡᱟᱦᱟᱸᱭ ᱵᱟᱦᱟᱞᱤ ᱦᱩᱭᱩᱜ ᱠᱟᱱᱟ? ᱵᱟᱝ ᱦᱩᱭᱩᱜ ᱠᱟᱱᱟ᱾ ᱨᱮᱞᱣᱮ ᱨᱮ ᱜᱨᱩᱯ ᱰᱤ ᱨᱮ ᱵᱚᱦᱚᱛ ᱥᱟᱱᱛᱟᱞ ᱠᱚᱲᱟ ᱠᱚ ᱪᱟᱞᱟᱜ ᱠᱟᱱ ᱛᱟᱦᱮᱱᱟ ᱞᱟᱦᱟᱛᱮ, ᱢᱮᱱᱠᱷᱟᱱ ᱱᱤᱛᱚᱜ ᱵᱟᱝ᱾ ᱠᱮᱱᱫᱨᱚ ᱥᱚᱨᱠᱟᱨ ᱱᱚᱣᱟ ᱠᱚ ᱥᱟᱱᱟᱢ ᱥᱚᱨᱠᱟᱨᱤ ᱵᱷᱮᱠᱮᱱᱥᱤ ᱪᱟᱵᱟ ᱠᱮᱫᱟᱭ, ᱛᱚ ᱚᱠᱟ ᱠᱷᱚᱡ ᱵᱟᱦᱟᱞᱤ ᱦᱩᱭᱩᱜᱼᱟ? ᱢᱩᱥᱠᱤᱞ ᱜᱮᱭᱟ᱾ ᱟᱫᱚ ᱵᱟᱦᱟᱞᱤ ᱵᱟᱝ ᱦᱩᱭᱩᱜ ᱠᱟᱱ ᱛᱮ ᱦᱚᱲ ᱯᱟᱲᱦᱟᱜ ᱨᱮᱦᱚᱸ ᱤᱱᱴᱟᱨᱮᱥᱴ ᱪᱟᱵᱟᱭᱮᱱ ᱛᱟᱠᱚᱣᱟ᱾ ᱟᱨ ᱤᱥᱠᱮ ᱵᱟᱫ ᱡᱮ ᱱᱚᱣᱟ ᱢᱳᱵᱟᱭᱤᱞ ᱦᱮᱡ ᱠᱟᱱᱟ, ᱡᱤᱭᱳ ᱢᱳᱵᱟᱭᱤᱞ, ᱡᱤᱭᱳ ᱢᱳᱵᱟᱭᱤᱞ ᱟᱨᱮ ᱯᱷᱨᱤ ᱨᱮ ᱮᱢᱟᱜ ᱵᱚᱱᱟ, ᱦᱮᱸ ᱥᱮ ᱵᱟᱝ? ᱱᱤᱛᱚᱜ ᱢᱟ 700-800 ᱴᱟᱠᱟ ᱪᱟᱨᱡᱽ ᱮ ᱞᱟᱜᱟᱣ ᱮᱫᱟ᱾ ᱛᱚ ᱯᱟᱦᱞᱮ ᱦᱮᱣᱟ ᱦᱚᱪᱚ ᱠᱮᱫ ᱵᱚᱱᱟ ᱟᱵᱚ, ᱟᱨ ᱱᱤᱛᱚᱜ ᱫᱚ ᱥᱟᱱᱟᱢ ᱜᱤᱫᱽᱨᱟᱹ, ᱟᱵᱚᱨᱮᱱ ᱜᱤᱫᱽᱨᱟᱹ ᱫᱚ ᱢᱳᱵᱟᱭᱤᱞ ᱨᱮᱜᱮ ᱠᱚ ᱯᱷᱟᱸᱥᱟᱣ ᱠᱟᱱᱟ᱾ ᱚᱞᱚᱜ ᱯᱟᱲᱦᱟᱜ ᱫᱚ ᱞᱟᱹᱴᱩ ᱜᱤᱫᱽᱨᱟᱹ 20 ᱥᱟᱞ 25 ᱥᱟᱞ ᱨᱮᱱ ᱜᱤᱫᱽᱨᱟᱹ ᱫᱚᱠᱚ ᱵᱟᱹᱜᱤ ᱪᱟᱵᱟ ᱠᱮᱫᱟ᱾ ᱛᱮᱭᱟᱨᱤ, ᱠᱳᱪᱤᱝ, ᱱᱮᱛᱟᱨ ᱠᱳᱪᱤᱝ, ᱮᱠᱡᱟᱢ ᱨᱮᱭᱟᱜ ᱠᱚᱢᱯᱤᱴᱤᱥᱚᱱ ᱨᱮᱭᱟᱜ ᱛᱮᱭᱟᱨᱤ ᱚᱠᱚᱭ ᱵᱟᱠᱚ ᱛᱮᱭᱟᱨᱤᱭᱮᱫᱟ, ᱟᱹᱰᱤ ᱠᱚᱢ᱾ ᱛᱚ ᱱᱚᱣᱟ ᱫᱚ ᱥᱟᱱᱟᱢ ᱯᱚᱞᱤᱴᱤᱠᱥ ᱨᱮᱭᱟᱜ, ᱨᱟᱡᱽᱱᱤᱛᱤ ᱨᱮᱭᱟᱜ ᱥᱮ ᱯᱩᱸᱡᱤᱵᱟᱫ ᱨᱮᱭᱟᱜ ᱱᱚᱣᱟ ᱫᱚ ᱱᱚᱛᱤᱡᱟ ᱠᱟᱱᱟ, ᱵᱚᱞᱮ ᱯᱟᱲᱦᱟᱭ ᱠᱷᱚᱡ ᱫᱚ ᱟᱵᱚ ᱫᱚ ᱥᱟᱭᱤᱰ ᱠᱮᱫ ᱵᱚᱱᱟ᱾